ᱦᱩᱭᱩᱜ ᱜᱮᱭᱟ ᱯᱟᱞᱮ᱾ ᱚᱠᱟᱢ ᱧᱤᱨ ᱠᱟᱱᱟ ᱭᱟ? ᱦᱟᱯᱮᱭᱟ, ᱱᱟᱛᱮ ᱠᱚᱭᱚᱜ ᱧᱚᱜ ᱢᱮ, ᱟᱢᱟᱜ ᱵᱟᱜᱟᱱ ᱠᱟᱱ ᱫᱚ ᱱᱚᱣᱟ ᱫᱚ᱾ ᱤᱭᱟᱹ ᱛᱟᱢ, ᱱᱚᱛᱮ ᱧᱚᱜ ᱢᱮ᱾ ᱥᱮᱦᱟᱱ ᱛᱮ ᱧᱤᱨ ᱠᱟᱱᱟ, ᱱᱩᱭ ᱧᱮᱞᱮ ᱠᱟᱱᱟ ᱪᱮᱯᱮ? ᱯᱷᱳᱴᱳᱭ ᱠᱟᱱ ᱠᱷᱟᱱ, ᱠᱮᱢᱨᱟᱭ ᱠᱟᱱ ᱠᱷᱟᱱ᱾ ᱵᱟᱫᱷᱟ ᱛᱟᱭ ᱵᱟᱭ ᱫᱮᱠᱷᱟᱣ ᱦᱚᱪᱚᱣᱟᱜ ᱠᱟᱱᱟ᱾ ᱟᱫᱚ ᱡᱚᱵᱚᱨ ᱡᱚᱥᱛᱤ ᱫᱮᱠᱷᱟᱣ ᱦᱩᱭᱩᱜ ᱠᱟᱱᱟ ᱱᱚᱣᱟ ᱵᱟᱜᱟᱱ ᱛᱟᱭ᱾ ᱥᱠᱩᱞ ᱪᱷᱩᱴᱤ ᱠᱟᱛᱮᱫ ᱱᱚᱣᱟ ᱫᱟᱜ ᱠᱚᱭ ᱫᱩᱞᱟᱜ ᱠᱟᱱᱟᱭ, ᱯᱩᱭᱮᱜᱼᱟᱭ, ᱥᱮᱬᱟ ᱥᱮᱬᱟᱭ ᱵᱟᱦᱟ ᱦᱚᱪᱚ ᱟᱠᱟᱫᱼᱟ᱾ ᱟᱨ ᱚᱱᱛᱮ ᱛᱩᱲᱤ ᱛᱟᱭ ᱱᱚᱣᱟ ᱫᱚ᱾ ᱟᱹᱠᱷᱨᱤᱧ ᱨᱮᱱᱟᱜ ᱥᱤᱱ ᱫᱚ ᱛᱟᱭ ᱵᱟᱹᱱᱩᱜ ᱟᱱᱟ᱾ ᱟᱹᱠᱷᱨᱤᱧ ᱨᱮᱭᱟᱜ ᱥᱤᱱ ᱫᱚ ᱵᱟᱹᱱᱩᱜᱼᱟ, ᱱᱩᱭᱟᱜ ᱫᱚ ᱠᱷᱟᱹᱞᱤ ᱡᱚᱢ ᱨᱮᱭᱟᱜ ᱥᱤᱱ ᱛᱟᱭ ᱢᱮᱱᱟᱜᱼᱟ᱾ ᱚᱲᱟᱜ ᱨᱮ ᱩᱛᱩ ᱟᱞᱚ ᱠᱚᱥᱴᱚᱜ᱾ ᱚᱲᱟᱜ ᱨᱮ ᱩᱛᱩ ᱟᱞᱚ ᱵᱚ ᱠᱚᱥᱴᱚᱜ ᱢᱟ ᱢᱮᱱᱛᱮ, ᱚᱱᱟ ᱦᱤᱥᱟᱹᱵ ᱛᱮ ᱰᱷᱮᱨ ᱫᱚ ᱵᱟᱝᱟ, ᱠᱚᱢ ᱥᱚᱢ ᱟᱵᱚ ᱡᱚᱢ ᱞᱮᱠᱟᱜᱮ᱾ ᱟᱨᱚ ᱡᱟᱦᱟᱸᱭ ᱠᱚ ᱡᱚᱢ ᱥᱟᱱᱟ ᱨᱮᱭᱟᱜ ᱢᱮᱱᱟᱜ ᱠᱷᱟᱱ ᱦᱤᱡᱩᱜ ᱢᱟ, ᱱᱚᱰᱮ ᱠᱷᱚᱱᱟᱜ ᱠᱤᱨᱤᱧ ᱠᱟᱛᱮ ᱤᱫᱤ ᱢᱟ, ᱡᱚᱢ ᱟᱵᱚ ᱡᱚᱛᱚ ᱦᱚᱲᱜᱮ ᱦᱟᱹᱴᱤᱧ ᱦᱟᱹᱴᱤᱧ᱾ ᱡᱟᱦᱟᱸ ᱛᱤᱱᱟᱹᱜ ᱠᱟᱛᱮ ᱵᱚ ᱦᱩᱭᱩᱜᱼᱟ, ᱤᱱᱟᱹᱜ ᱠᱟᱛᱮ ᱜᱮᱵᱚ ᱡᱚᱢ ᱫᱟᱲᱮᱭᱟᱜᱼᱟ, ᱰᱷᱮᱨ ᱫᱚ ᱵᱟᱝ ᱜᱮ᱾ ᱟᱨᱦᱚᱸ ᱱᱚᱝᱠᱟ ᱜᱮ ᱟᱨᱦᱚᱸ ᱞᱮ ᱪᱟᱥ ᱠᱷᱟᱱ ᱟᱨᱦᱚᱸ ᱞᱮ ᱫᱮᱠᱷᱟᱣ ᱟᱯᱮᱭᱟ ᱪᱮᱫ ᱠᱚᱞᱮ ᱪᱟᱥᱟ ᱢᱮᱱᱛᱮ᱾ ᱟᱨᱦᱚᱸ ᱱᱚᱜᱼᱚ ᱱᱚᱛᱮ ᱨᱮ ᱠᱚᱢ ᱥᱚᱢ ᱜᱟᱹᱫᱷᱟᱹᱨᱤ ᱟᱲᱟᱜ ᱢᱮᱱᱟᱜᱼᱟ, ᱯᱟᱞᱚᱠ ᱟᱲᱟᱜ ᱢᱮᱱᱟᱜᱼᱟ᱾ ᱟᱨᱦᱚᱸ ᱦᱟᱱᱛᱮ ᱥᱟᱺᱜᱤᱧ ᱥᱮᱫ ᱨᱮᱞᱮ ᱪᱟᱥ ᱟᱠᱟᱫ ᱜᱮᱭᱟ, ᱚᱱᱟ ᱠᱚᱫᱚ ᱵᱟᱞᱮ ᱫᱮᱠᱷᱟᱣ ᱦᱟᱛᱟᱲ ᱟᱯᱮ ᱠᱟᱱᱟ᱾ ᱵᱤᱞᱟᱹᱛᱤ ᱦᱚᱸᱞᱮ ᱨᱚᱦᱚᱭ ᱧᱚᱜ ᱟᱠᱟᱫ ᱜᱮᱭᱟ ᱱᱚᱣᱟ ᱜᱟᱡᱟᱲ ᱨᱮᱜᱮ᱾ ᱟᱨᱦᱚᱸ ᱠᱤᱪᱷᱩ ᱦᱟᱱᱛᱮ ᱨᱮ ᱢᱮᱱᱟᱜ ᱜᱮᱭᱟ, ᱚᱱᱟ ᱠᱚᱫᱚ ᱱᱟᱦᱟᱜ ᱟᱨ ᱢᱤᱫ ᱫᱤᱱ ᱞᱮ ᱫᱮᱠᱷᱟᱣ ᱟᱯᱮᱭᱟ᱾ ᱛᱮᱦᱮᱧ ᱫᱚ ᱱᱤᱱᱟᱹᱜ ᱫᱷᱟᱨᱟ ᱜᱮᱞᱮ ᱫᱮᱠᱷᱟᱣ ᱟᱯᱮ ᱠᱟᱱᱟ᱾ ᱱᱩᱜᱼᱩ ᱱᱩᱭ ᱛᱟᱞᱮ ᱩᱱᱤ ᱡᱷᱚᱞᱟ ᱴᱮᱣᱮᱧ ᱵᱟᱞᱟ ᱱᱟᱦᱟᱜ, ᱪᱟᱹᱥᱤ ᱠᱚᱲᱟ ᱫᱚ ᱱᱩᱭ ᱵᱟᱜᱟᱱ ᱢᱟᱹᱞᱤᱠ᱾ ᱞᱟᱡᱟᱣ ᱛᱮ ᱱᱟᱦᱟᱜ ᱥᱮᱱᱚᱜ ᱠᱟᱱᱟᱭ ᱚᱲᱟᱜ ᱥᱮᱫ᱾ ᱟᱨ ᱢᱤᱫ ᱫᱤᱱ ᱵᱚ ᱧᱟᱯᱟᱢᱟ ᱟᱡ ᱥᱟᱞᱟᱜ ᱯᱷᱮᱥ ᱴᱩ ᱯᱷᱮᱥ ᱫᱚ᱾ ᱛᱮᱦᱮᱧ ᱫᱚ ᱤᱱᱠᱟᱹ ᱫᱷᱟᱨᱟ ᱜᱮ᱾